14 ᱨᱮᱭᱟᱜ 2 ᱱᱚᱢᱵᱚᱨ ᱨᱮ ᱢᱮᱱᱮᱫ ᱠᱟᱱᱟ, ᱯᱨᱚᱵᱷᱩ ᱫᱚ ᱥᱮᱨᱢᱟ ᱠᱷᱚᱱ ᱢᱟᱱᱣᱟ ᱦᱚᱯᱚᱱ ᱠᱚᱭ ᱩᱭᱩᱝ ᱮᱫ ᱠᱚᱣᱟ, ᱧᱮᱞ ᱠᱚ ᱞᱟᱹᱜᱤᱫ ᱡᱟᱦᱟᱸᱭ ᱢᱮᱱᱟᱜ ᱠᱚᱣᱟ ᱥᱮ ᱵᱟᱝ, ᱚᱠᱚᱭ ᱟᱹᱠᱤᱞ ᱛᱮᱠᱚ ᱠᱟᱹᱢᱤᱭᱮᱫ, ᱩᱱᱠᱩ ᱚᱠᱚᱭ ᱤᱥᱚᱨ ᱠᱚ ᱧᱟᱢ ᱵᱟᱲᱟᱭᱮᱫᱮ ᱠᱟᱱ᱾ ᱯᱨᱚᱵᱷᱩ ᱫᱚ ᱥᱮᱨᱢᱟ ᱠᱷᱚᱱ ᱢᱟᱱᱣᱟ ᱦᱚᱯᱚᱱ ᱠᱚᱭ ᱩᱭᱩᱝ ᱮᱫ ᱠᱚᱣᱟ᱾ ᱥᱮ ᱯᱨᱚᱵᱷᱩ ᱫᱚ ᱥᱮᱨᱢᱟ ᱠᱷᱚᱱ ᱢᱟᱱᱣᱟ ᱦᱚᱯᱚᱱ ᱠᱚᱭ ᱩᱭᱩᱝ ᱮᱫ ᱵᱚᱱ ᱠᱟᱱᱟ, ᱧᱮᱞ ᱮᱫ ᱵᱚᱱ ᱠᱟᱱᱟᱭ, ᱡᱟᱦᱟᱸᱭ ᱢᱮᱱᱟᱜ ᱠᱚᱣᱟ ᱥᱮ ᱵᱟᱝ, ᱡᱟᱦᱟᱸᱭ ᱢᱮᱱᱟᱜ ᱠᱚᱣᱟ ᱥᱮ ᱵᱟᱹᱱᱩᱜ ᱠᱚᱣᱟ, ᱯᱨᱚᱵᱷᱩ ᱫᱚᱭ ᱧᱮᱞ ᱮᱫ ᱵᱚᱱ ᱠᱟᱱᱟ᱾ ᱟᱫᱚᱭ ᱢᱮᱱᱫᱟ, ᱥᱮ ᱱᱚᱰᱮᱭ ᱢᱮᱱᱫᱟ ᱥᱮ ᱵᱟᱝ, ᱟᱹᱠᱤᱞ ᱛᱮᱠᱚ ᱠᱟᱹᱢᱤᱭᱮᱫ ᱚᱠᱚᱭ ᱤᱥᱚᱨ ᱠᱚ ᱧᱟᱢ ᱵᱟᱲᱟᱭᱮᱫᱮ ᱠᱟᱱ, ᱚᱠᱚᱭ ᱟᱹᱠᱤᱞ ᱛᱮᱠᱚ ᱠᱟᱹᱢᱤᱭᱮᱫ ᱠᱟᱱ ᱟᱨ ᱚᱠᱚᱭ ᱤᱥᱚᱨ ᱠᱚ ᱧᱟᱢ ᱵᱟᱲᱟᱭᱮᱫᱮ ᱠᱟᱱ, ᱟᱨ ᱩᱱᱠᱩ ᱜᱮ ᱯᱨᱚᱵᱷᱩ ᱫᱚᱭ ᱵᱷᱚᱨ ᱠᱚᱣᱟ᱾ ᱛᱤᱦᱤᱧ ᱟᱢ ᱫᱚ ᱤᱥᱚᱨᱮᱢ ᱧᱟᱢ ᱠᱟᱫᱮᱭᱟ, ᱵᱟᱵᱟᱧᱪᱟᱣᱤᱡ ᱤᱥᱚᱨᱮᱢ ᱧᱟᱢ ᱠᱟᱫᱮᱭᱟ, ᱟᱨ ᱵᱟᱵᱟᱧᱪᱟᱣᱤᱡ ᱤᱥᱚᱨᱮᱢ ᱥᱟᱨᱦᱟᱣᱫᱮ ᱠᱟᱱᱟ, ᱟᱨ ᱵᱟᱵᱟᱧᱪᱟᱣᱤᱡ ᱤᱥᱚᱨ ᱫᱚ ᱟᱢᱮ ᱫᱟᱭᱟᱣᱟᱢ ᱠᱟᱱᱟ᱾ ᱵᱟᱵᱟᱧᱪᱟᱣᱤᱡ ᱤᱥᱚᱨ ᱫᱚ ᱟᱢᱮ ᱧᱮᱞᱮᱫ ᱢᱮ ᱠᱟᱱᱟ, ᱩᱭᱩᱝ ᱮᱫ ᱢᱮ ᱠᱟᱱᱟᱭ᱾ ᱯᱨᱚᱵᱷᱩ ᱫᱚ ᱥᱮᱨᱢᱟ ᱠᱷᱚᱱᱮ ᱢᱟᱱᱣᱟ ᱦᱚᱯᱚᱱ ᱠᱚᱭ ᱩᱭᱩᱝ ᱮᱫ ᱠᱚᱣᱟ᱾ ᱚᱠᱚᱭ ᱢᱮᱱᱟᱜ ᱠᱚᱣᱟ ᱥᱮ ᱵᱟᱹᱱᱩᱜ ᱠᱚᱣᱟ, ᱟᱹᱠᱤᱞ ᱛᱮᱠᱚ ᱠᱟᱹᱢᱤᱭᱮᱫ ᱟᱨ ᱥᱮ ᱤᱥᱚᱨ ᱠᱚ ᱧᱟᱢ ᱵᱟᱲᱟᱭᱮᱫᱮ ᱠᱟᱱ᱾ ᱟᱫᱚ ᱛᱤᱦᱤᱧ ᱟᱢ ᱫᱚ ᱤᱥᱚᱨᱮᱢ ᱧᱟᱢ ᱵᱟᱲᱟᱭᱮᱫᱮ ᱠᱟᱱᱟ, ᱟᱨ ᱛᱤᱦᱤᱧ ᱟᱢ ᱫᱚ ᱤᱥᱚᱨᱮ ᱵᱷᱚᱨᱟᱢ ᱠᱟᱱᱟ, ᱟᱨ ᱛᱤᱦᱤᱧ ᱟᱢ ᱫᱚ ᱤᱥᱚᱨᱮ ᱫᱟᱭᱟᱣᱟᱢ ᱠᱟᱱᱟ᱾ ᱤᱥᱚᱨᱮ ᱫᱟᱭᱟᱣᱟᱢ ᱠᱟᱱᱟ ᱟᱨ ᱤᱥᱚᱨᱮ ᱜᱚᱲᱚᱣᱟᱢ ᱠᱟᱱᱟ᱾ ᱛᱤᱦᱤᱧ ᱟᱢ ᱫᱚ ᱟᱹᱰᱤ ᱢᱚᱱᱮ ᱞᱟᱜᱟᱣ ᱠᱟᱛᱮ ᱡᱤᱥᱩᱣᱟᱜ ᱠᱟᱛᱷᱟᱢ ᱟᱸᱡᱚᱢ ᱫᱟ, ᱟᱹᱰᱤ ᱢᱚᱱᱮ ᱞᱟᱜᱟᱣ ᱠᱟᱛᱮ ᱡᱤᱥᱩᱭᱮᱢ ᱥᱟᱨᱦᱟᱣ ᱫᱮ ᱠᱟᱱᱟ, ᱟᱹᱰᱤ ᱢᱚᱱᱮ ᱞᱟᱜᱟᱣ ᱠᱟᱛᱮ ᱡᱤᱥᱩᱣᱟᱜ ᱠᱟᱹᱢᱤ ᱠᱚᱢ ᱠᱟᱹᱢᱤᱭᱮᱫ ᱠᱟᱱᱟ᱾ ᱚᱱᱟᱛᱮ ᱛᱤᱦᱤᱧ ᱯᱨᱚᱵᱷᱩ ᱡᱤᱥᱩ ᱢᱟᱹᱥᱤ ᱫᱚ ᱟᱢᱮ ᱫᱟᱭᱟᱣᱟᱢ ᱠᱟᱱᱟ, ᱟᱢᱮ ᱜᱚᱲᱚᱣᱟᱢ ᱠᱟᱱᱟ᱾ ᱚᱱᱟᱛᱮ ᱛᱤᱦᱤᱧ ᱡᱤᱥᱩ ᱫᱚ ᱢᱟᱱᱣᱟ ᱦᱚᱯᱚᱱ ᱠᱚ ᱩᱭᱩᱝ ᱠᱟᱛᱮ ᱮ ᱧᱮᱞᱮᱫ ᱵᱚᱱ ᱠᱟᱱᱟ᱾ ᱛᱤᱦᱤᱧ ᱚᱱᱟᱛᱮ ᱟᱢ ᱫᱚ ᱟᱢᱨᱮᱱ ᱤᱥᱚᱨ ᱵᱟᱲᱮ ᱥᱟᱨᱦᱟᱣᱮᱢ ᱟᱨ ᱟᱢᱨᱮᱱ ᱤᱥᱚᱨ ᱴᱷᱮᱱ ᱵᱟᱲᱮ ᱠᱚᱭ ᱢᱮ ᱟᱨ ᱟᱢᱨᱮᱱ ᱤᱥᱚᱨ ᱵᱟᱲᱮ ᱢᱮᱛᱟᱭ ᱢᱮ, ᱟᱨ ᱩᱱᱤ ᱡᱚᱛᱚᱣᱟᱜ ᱮ ᱟᱸᱡᱚᱢ ᱛᱟᱢᱟ ᱟᱨ ᱡᱚᱛᱚ ᱢᱩᱥᱠᱤᱞᱟᱜ ᱠᱷᱚᱱᱮ ᱪᱷᱟᱰᱟᱣ ᱢᱮᱭᱟ᱾ ᱮᱱᱛᱮ ᱩᱱᱤ ᱫᱚᱭ ᱵᱟᱵᱟᱧᱪᱟᱣᱤᱡ ᱠᱟᱱᱟ, ᱮᱱᱛᱮ ᱩᱱᱤ ᱫᱚᱭ ᱤᱥᱚᱨ ᱠᱟᱱᱟ, ᱟᱨ ᱩᱱᱤ ᱟᱢᱟᱜ ᱚᱱᱛᱚᱨ ᱟᱛᱢᱟ ᱨᱮᱭᱟᱜ ᱡᱚᱛᱚᱭᱮ ᱵᱟᱰᱟᱭᱟ᱾ ᱟᱨ ᱛᱤᱦᱤᱧ ᱚᱠᱚᱭ ᱦᱚᱸ ᱵᱟᱠᱚ ᱵᱟᱰᱟᱭᱟ ᱚᱱᱟ ᱥᱟᱱᱟᱢᱟᱜ ᱫᱚ, ᱮᱠᱮᱱ ᱩᱱᱤ ᱜᱮᱭ ᱵᱟᱰᱟᱭᱟ᱾ ᱟᱫᱚ ᱚᱱᱟᱛᱮ ᱛᱤᱦᱤᱧ ᱩᱱᱤ ᱜᱮ ᱟᱢᱮ ᱵᱟᱧᱪᱟᱣ ᱢᱮᱭᱟ᱾ ᱦᱟᱞᱮᱞᱩᱭᱟ᱾ ᱦᱟᱞᱮᱞᱩᱭᱟ! ᱛᱤᱱᱟᱹᱜ ᱢᱚᱡᱽ ᱚᱸᱰᱮ ᱠᱟᱛᱷᱟ ᱚᱞ ᱠᱟᱱᱟ᱾ ᱟᱨ ᱢᱤᱫ ᱫᱷᱟᱣ ᱤᱧ ᱯᱟᱲᱦᱟᱣ ᱟᱸᱡᱚᱢ ᱵᱚᱱ ᱠᱟᱱᱟ᱾ ᱚᱸᱰᱮ ᱮ ᱢᱮᱱᱮᱫ ᱠᱟᱱᱟ, ᱯᱨᱚᱵᱷᱩ ᱡᱤᱥᱩ ᱢᱟᱹᱥᱤᱭᱟᱜ ᱠᱟᱛᱷᱟ ᱨᱮ, ᱯᱨᱚᱵᱷᱩ ᱫᱚ ᱥᱮᱨᱢᱟ ᱠᱷᱚᱱ ᱢᱟᱱᱣᱟ ᱦᱚᱯᱚᱱᱮ ᱩᱭᱩᱝ ᱮᱫ ᱠᱚᱣᱟ, ᱧᱮᱞ ᱠᱚ ᱞᱟᱹᱜᱤᱫ ᱡᱟᱦᱟᱸᱭ ᱢᱮᱱᱟᱜ ᱠᱚᱣᱟ ᱥᱮ ᱵᱟᱝ, ᱚᱠᱚᱭ ᱟᱹᱠᱤᱞ ᱛᱮᱠᱚ ᱠᱟᱹᱢᱤᱭᱮᱫ, ᱚᱠᱚᱭ ᱤᱥᱚᱨ ᱠᱚ ᱧᱟᱢ ᱵᱟᱲᱟᱭᱮᱫᱮ ᱠᱟᱱ᱾ ᱚᱠᱚᱭ ᱤᱥᱚᱨ ᱠᱚ ᱧᱟᱢ ᱵᱟᱲᱟᱭᱮᱫᱮ ᱠᱟᱱ, ᱩᱱᱠᱩ ᱫᱚ ᱯᱨᱚᱵᱷᱩ ᱡᱤᱥᱩ ᱢᱟᱹᱥᱤᱭᱮ ᱵᱷᱚᱨ ᱠᱚ ᱠᱟᱱᱟ᱾ ᱚᱠᱚᱭ ᱟᱹᱠᱤᱞ ᱛᱮᱠᱚ ᱠᱟᱹᱢᱤᱭᱮᱫ ᱠᱟᱱ, ᱩᱱᱠᱩ ᱫᱚ ᱤᱥᱚᱨᱮ ᱵᱷᱚᱨ ᱠᱚ ᱠᱟᱱᱟ᱾ ᱛᱮᱦᱮᱧ ᱚᱱᱟᱛᱮ ᱡᱟᱹᱨᱩᱲ ᱜᱮ ᱟᱵᱚ ᱠᱚᱦᱚᱸᱭ ᱵᱷᱚᱨ ᱵᱚᱱᱟ᱾ ᱡᱟᱹᱨᱩᱲ ᱜᱮ ᱟᱵᱚ ᱠᱚᱦᱚᱸᱭ ᱵᱷᱚᱨ ᱵᱚᱱᱟ, ᱟᱨ ᱡᱟᱹᱨᱩᱲ ᱜᱮ ᱟᱵᱚ ᱠᱚᱦᱚᱸᱭ ᱫᱟᱭᱟ ᱵᱚᱱᱟ, ᱟᱨ ᱡᱟᱹᱨᱩᱲ ᱜᱮ ᱟᱵᱚ ᱠᱚᱦᱚᱸ ᱟᱭᱟᱜ ᱫᱩᱞᱟᱹᱲ ᱛᱮ ᱯᱮᱨᱮᱡ ᱵᱚᱱᱟ᱾ ᱟᱢ ᱫᱚ ᱛᱮᱦᱮᱧ ᱤᱥᱚᱨᱮᱢ ᱥᱟᱨᱦᱟᱣ ᱫᱮ ᱠᱟᱱᱟ᱾ ᱟᱢ ᱫᱚ ᱛᱮᱦᱮᱧ ᱤᱥᱚᱨᱮᱢ ᱥᱟᱨᱦᱟᱣ ᱫᱮ ᱠᱟᱱᱟ᱾ ᱤᱥᱚᱨ ᱥᱟᱨᱦᱟᱣ ᱞᱟᱹᱜᱤᱫ ᱢᱤᱫᱴᱮᱱ ᱥᱚᱢᱚᱭᱮᱢ ᱩᱰᱩᱝ ᱠᱟᱫᱟ᱾ ᱛᱮᱦᱮᱧ ᱫᱤᱱ ᱨᱮᱭᱟᱜ ᱡᱚᱛᱚ ᱠᱟᱹᱢᱤ ᱠᱚ ᱵᱟᱹᱜᱤ ᱦᱚᱴᱚ ᱠᱟᱛᱮ ᱟᱢ ᱫᱚ ᱤᱥᱚᱨ ᱥᱟᱨᱦᱟᱣ ᱞᱟᱹᱜᱤᱫ ᱮᱢ ᱦᱮᱡ ᱟᱠᱟᱱᱟ᱾ ᱛᱮᱦᱮᱧ ᱫᱤᱱ ᱡᱚᱛᱚᱣᱟᱜ ᱟᱲᱟᱜ ᱜᱤᱰᱤ ᱠᱟᱛᱮ ᱠᱟᱢ ᱠᱟᱡᱽ ᱠᱚ, ᱛᱮᱦᱮᱧ ᱫᱚ ᱤᱥᱚᱨ ᱵᱟᱵᱟᱣᱟᱜ ᱢᱤᱢᱤᱫ ᱜᱚᱴᱮᱱ ᱠᱟᱛᱷᱟᱢ ᱟᱸᱡᱚᱢᱮᱫ ᱠᱟᱱᱟ, ᱩᱱᱤᱭᱮᱢ ᱧᱩᱢ ᱟᱨᱮᱢ ᱥᱟᱨᱦᱟᱣ ᱫᱮ ᱠᱟᱱᱟ᱾ ᱚᱱᱟᱛᱮ ᱛᱮᱦᱮᱧ ᱤᱥᱚᱨ ᱫᱚ ᱟᱢᱮ ᱜᱚᱲᱚᱣᱟᱢ ᱠᱟᱱᱟ᱾ ᱦᱟᱞᱮᱞᱩᱭᱟ, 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 ᱦᱟᱞᱮᱞᱩᱭᱟ᱾ ᱚᱱᱟᱛᱮ ᱛᱮᱦᱮᱧ ᱯᱨᱚᱵᱷᱩ ᱫᱚ ᱟᱵᱚ ᱛᱩᱞᱩᱡ ᱢᱮᱱᱟᱭᱟ᱾ ᱯᱨᱚᱵᱷᱩ ᱤᱥᱚᱨ ᱫᱚ ᱟᱵᱚ ᱛᱩᱞᱩᱡ ᱢᱮᱱᱟᱭᱟ, ᱟᱨ ᱯᱨᱚᱵᱷᱩ ᱤᱥᱚᱨ ᱫᱚ ᱟᱵᱚᱭᱮ ᱵᱟᱧᱪᱟᱣ ᱵᱚᱱᱟ᱾ ᱥᱟᱹᱨᱤᱜᱮ ᱟᱢᱮ ᱫᱩᱞᱟᱹᱲᱮᱫ ᱢᱮ ᱠᱟᱱᱟ᱾ ᱥᱟᱹᱨᱤᱜᱮ ᱟᱢᱟᱜ ᱦᱚᱲᱢᱚ ᱨᱮᱭᱟᱜ ᱡᱚᱛᱚ ᱢᱩᱥᱠᱤᱞᱟᱜ ᱮ ᱪᱟᱵᱟᱭᱟ᱾ ᱮᱠᱮᱱ ᱟᱢ ᱯᱟᱹᱛᱭᱟᱹᱜ ᱢᱮ᱾ ᱮᱱᱛᱮ ᱚᱸᱰᱮᱭᱮ ᱢᱮᱱᱮᱫ ᱠᱟᱱᱟ, ᱚᱸᱰᱮ ᱜᱮ ᱢᱩᱪᱟᱹᱫ ᱨᱮ ᱢᱮᱱᱮᱫ ᱠᱟᱱᱟ, ᱵᱚᱱ ᱟᱸᱡᱚᱢᱮᱫ ᱠᱟᱱᱟ, ᱢᱮᱱᱫᱟᱭ, ᱚᱠᱚᱭ ᱤᱥᱚᱨ ᱠᱚ ᱧᱟᱢ ᱵᱟᱲᱟᱭᱮᱫᱮ ᱠᱟᱱ, ᱚᱠᱚᱭ ᱤᱥᱚᱨ ᱠᱚ ᱧᱟᱢ ᱵᱟᱲᱟᱭᱮᱫᱮ ᱠᱟᱱ, ᱩᱱᱠᱩ ᱫᱚ ᱤᱥᱚᱨᱮ ᱫᱟᱭᱟᱣᱟᱠᱚ ᱠᱟᱱᱟ᱾ ᱛᱮᱦᱮᱧ ᱟᱢ ᱫᱚ ᱤᱥᱚᱨᱮᱢ ᱧᱟᱢ ᱠᱟᱫᱮᱭᱟ᱾ ᱟᱢ ᱨᱮᱱ ᱵᱟᱵᱟᱧᱪᱟᱣᱤ ᱭᱤᱥᱩᱭᱮᱢ ᱧᱟᱢ ᱠᱟᱫᱮᱭᱟ, ᱟᱨ ᱚᱱᱟᱛᱮ ᱭᱤᱥᱩ ᱫᱚ ᱟᱢᱟᱜ ᱡᱚᱛᱚ ᱡᱟᱹᱨᱩᱲᱟᱛ ᱮ ᱯᱩᱨᱟᱹᱣ ᱛᱟᱢᱟ᱾ ᱪᱮᱫ ᱡᱟᱹᱨᱩᱲᱟᱢ ᱠᱟᱱᱟ, ᱚᱱᱟᱭᱮ ᱯᱩᱨᱟᱹᱣ ᱛᱟᱢᱟ᱾ ᱯᱨᱚᱵᱷᱩ ᱭᱤᱥᱩ ᱢᱟᱹᱥᱤ ᱟᱢᱟᱜ ᱡᱚᱛᱚ ᱡᱟᱹᱨᱩᱲᱟᱜ ᱠᱚᱭ ᱯᱩᱨᱟᱹᱣᱟ᱾ ᱯᱨᱚᱵᱷᱩ ᱭᱤᱥᱩ ᱢᱟᱹᱥᱤ ᱟᱢ ᱨᱮᱱ ᱵᱟᱵᱟᱧᱪᱟᱣᱤ ᱤᱥᱚᱨ ᱢᱟᱹᱥᱤ ᱭᱤᱥᱩ ᱟᱢᱮ ᱫᱟᱭᱟᱣᱟᱢᱟ᱾ ᱟᱢᱟᱜ ᱦᱚᱲᱢᱚ ᱨᱮᱱ ᱵᱟᱵᱟᱧᱪᱟᱣᱤ ᱠᱟᱱᱟᱭ, ᱟᱢᱟᱜ ᱟᱛᱢᱟ ᱨᱮᱱ ᱵᱟᱵᱟᱧᱪᱟᱣᱤ ᱠᱟᱱᱟᱭ᱾ ᱟᱫᱚ ᱚᱱᱟᱛᱮ ᱛᱮᱦᱮᱧ ᱯᱨᱚᱵᱷᱩ ᱟᱢ ᱨᱮᱱ ᱤᱥᱚᱨ ᱟᱢ ᱛᱩᱞᱩᱡ ᱢᱮᱱᱟᱭᱟ᱾ ᱠᱚᱭ ᱢᱮ, ᱯᱨᱚᱵᱷᱩ ᱡᱤᱥᱩ ᱢᱟᱹᱥᱤ ᱴᱷᱮᱱ ᱵᱤᱱᱛᱤ ᱢᱮ, ᱯᱨᱚᱵᱷᱩ ᱡᱤᱥᱩ ᱢᱟᱹᱥᱤ ᱴᱷᱮᱱ ᱥᱟᱨᱦᱟᱣᱮᱢ ᱤᱥᱚᱨ, ᱟᱨ ᱩᱱᱤ ᱟᱢᱮ ᱫᱟᱭᱟᱣᱟᱢᱟ᱾ ᱟᱢᱟᱜ ᱡᱚᱛᱚ ᱞᱮᱠᱟᱱᱟᱜ ᱵᱩᱡᱷᱟ ᱚᱪᱚᱜ ᱜᱤᱰᱤ ᱠᱟᱛᱮ ᱢᱤᱫᱴᱮᱱ ᱥᱟᱱᱛᱤ ᱮᱢᱟᱢᱟ᱾ ᱛᱮᱦᱮᱧ ᱫᱚ ᱥᱟᱱᱛᱤᱢ ᱧᱟᱢᱟ᱾ ᱛᱤᱦᱤᱧ ᱫᱚ ᱥᱟᱱᱛᱤᱢ ᱧᱟᱢᱟ, ᱛᱤᱦᱤᱧ ᱫᱚ ᱟᱢᱟᱜ ᱦᱟᱢᱟᱞ ᱵᱩᱡᱷᱟ ᱡᱤᱥᱩ ᱢᱟᱹᱥᱤᱭᱮ ᱪᱟᱵᱟᱭ ᱛᱟᱢᱟ᱾ ᱮᱱᱛᱮ ᱩᱱᱤ ᱜᱮ ᱟᱢ ᱨᱮᱱ ᱵᱟᱵᱟᱧᱪᱟᱣᱤᱡ ᱢᱮᱱᱫᱟᱭ, "मैं तुझे विश्राम दूंगा, मैं तुझे शांति दूंगा।" ᱪᱮᱫᱟᱜ ᱟᱢ ᱫᱚ ᱮᱱᱛᱮ ᱤᱧ ᱴᱷᱮᱱᱮᱢ ᱠᱚᱭ ᱫᱟ? ᱩᱱᱤ ᱭᱤᱥᱩ ᱢᱟᱹᱥᱤ ᱢᱮᱱᱫᱟ, ᱟᱢ ᱫᱚ ᱤᱧᱮᱢ ᱥᱟᱨᱦᱟᱣ ᱫᱤᱧ ᱠᱟᱱᱟ, ᱚᱱᱟᱛᱮ ᱛᱮᱦᱮᱧ ᱟᱢ ᱫᱚ ᱥᱟᱱᱛᱤᱧ ᱮᱢᱟᱢᱟ᱾ ᱛᱮᱦᱮᱧ ᱚᱱᱟᱛᱮ ᱱᱚᱰᱮ ᱟᱵᱚ ᱱᱚᱣᱟ ᱵᱤᱱᱛᱤ ᱚᱲᱟᱜ ᱨᱮ, ᱠᱚᱭᱡᱚᱝ ᱚᱲᱟᱜ ᱨᱮ ᱡᱤᱥᱩ ᱧᱩᱛᱩᱢ ᱛᱮᱵᱚᱱ ᱡᱟᱨᱣᱟ ᱟᱠᱟᱱᱟ ᱟᱨ ᱡᱤᱥᱩ ᱜᱮᱵᱚᱱ ᱥᱟᱨᱦᱟᱣ ᱫᱮ ᱠᱟᱱᱟ ᱟᱨ ᱡᱤᱥᱩ ᱜᱮᱵᱚᱱ ᱦᱚᱦᱚᱣᱟᱭ ᱠᱟᱱᱟ ᱟᱨ ᱡᱤᱥᱩ ᱜᱮ ᱟᱵᱚᱭᱮ ᱵᱟᱧᱪᱟᱣ ᱵᱚᱱᱟ ᱟᱨ ᱡᱤᱥᱩ ᱜᱮ ᱦᱟᱢᱮᱥᱟ ᱠᱮ ᱞᱤᱭᱮ ᱟᱵᱚ ᱥᱟᱱᱟᱢ ᱠᱚᱭ ᱵᱷᱚᱨ ᱟᱵᱚᱱᱟ᱾ ᱚᱱᱟᱛᱮ ᱡᱚᱛᱚ ᱦᱚᱲ ᱟᱢᱟᱜ, ᱟᱯᱮ, ᱟᱵᱚ ᱠᱚᱣᱟᱜ ᱢᱚᱱ ᱚᱱᱛᱚᱨ ᱯᱨᱚᱵᱷᱩ ᱥᱮᱫ ᱵᱚᱱ ᱥᱟᱢᱟᱝᱟ᱾ ᱯᱨᱚᱵᱷᱩ ᱤᱥᱥᱚᱨ ᱟᱵᱚ ᱥᱟᱱᱟᱢ ᱠᱚᱭ ᱵᱷᱚᱨ ᱟᱨᱮ ᱜᱚᱲᱚ ᱟᱵᱚᱱᱟ᱾ ᱮᱱᱛᱮ ᱩᱱᱤ ᱫᱚ ᱱᱚᱰᱮᱭᱮ ᱢᱮᱱ ᱠᱮᱫᱟ, ᱯᱨᱚᱵᱷᱩ ᱡᱤᱥᱩ ᱢᱟᱹᱥᱤᱭᱮ ᱢᱮᱱᱮᱫ ᱠᱟᱱᱟ, ᱚᱞ ᱟᱠᱟᱱᱟ, ᱥᱮ ᱱᱚᱰᱮᱭ ᱢᱮᱱᱫᱟ, ᱧᱮᱞ ᱠᱚ ᱞᱟᱹᱜᱤᱫ ᱡᱟᱦᱟᱸᱭ ᱢᱮᱱᱟᱜ ᱠᱚᱣᱟ ᱥᱮ ᱵᱟᱝ, ᱚᱠᱚᱭ ᱟᱹᱠᱤᱞ ᱛᱮᱠᱚ ᱠᱟᱹᱢᱤᱭᱮᱫ, ᱚᱠᱚᱭ ᱤᱥᱥᱚᱨ ᱠᱚ ᱧᱟᱢ ᱵᱟᱲᱟᱭᱮᱫᱮ ᱠᱟᱱ, ᱩᱱᱠᱩ ᱠᱚᱜᱮ ᱯᱨᱚᱵᱷᱩ ᱡᱤᱥᱩ ᱢᱟᱹᱥᱤ ᱫᱚᱭ ᱵᱷᱚᱨ ᱠᱚᱣᱟ᱾ ᱛᱮᱦᱮᱧ ᱚᱠᱚᱭ ᱤᱥᱥᱚᱨ ᱵᱟᱠᱚ ᱧᱟᱢ ᱵᱟᱲᱟᱭᱮᱫᱮ ᱠᱟᱱ, ᱟᱨ ᱤᱥᱥᱚᱨ ᱢᱮᱱᱮᱫ ᱠᱟᱱᱟ, ᱚᱠᱚᱭ ᱟᱹᱠᱤᱞ ᱛᱮ ᱵᱟᱠᱚ ᱠᱟᱹᱢᱤᱭᱮᱫ ᱠᱟᱱ, ᱥᱟᱹᱨᱤᱜᱮ ᱩᱱᱠᱩ ᱞᱟᱹᱜᱤᱫ ᱫᱚ ᱪᱮᱫ ᱦᱩᱭᱩᱜᱼᱟ? ᱚᱠᱚᱭ ᱦᱚᱸ ᱵᱟᱵᱚ ᱢᱮᱱ ᱫᱟᱲᱮᱭᱟᱜᱼᱟ᱾ ᱵᱟᱝ ᱠᱚ ᱠᱟᱹᱢᱤᱭᱮᱫ ᱠᱟᱱ ᱠᱚ ᱞᱟᱹᱜᱤᱫ᱾ ᱟᱨ ᱚᱠᱚᱭᱮ ᱠᱟᱹᱢᱤᱭᱮᱫ ᱠᱟᱱ ᱠᱚ ᱞᱟᱹᱜᱤᱫ ᱩᱱᱤ ᱤᱥᱥᱚᱨ ᱫᱚ ᱡᱟᱹᱨᱩᱲ ᱜᱮ ᱫᱟᱭᱟ ᱟᱵᱚᱱ ᱠᱟᱱᱟ᱾ ᱟᱫᱚ ᱚᱱᱟᱛᱮ ᱛᱮᱦᱮᱧ ᱟᱵᱚ ᱫᱚ ᱩᱱᱤ ᱤᱥᱥᱚᱨ ᱥᱟᱢᱟᱝ ᱨᱮᱵᱚᱱ ᱦᱮᱡ ᱠᱟᱱᱟ ᱟᱨ ᱤᱥᱥᱚᱨ ᱴᱷᱮᱱ ᱵᱚᱱ ᱠᱚᱭᱮ ᱠᱟᱱᱟ ᱟᱨ ᱵᱚᱱ ᱵᱤᱱᱛᱤᱭᱮᱫ ᱠᱟᱱᱟ᱾ ᱡᱟᱹᱨᱩᱲ ᱜᱮ ᱩᱱᱤ ᱯᱨᱚᱵᱷᱩ ᱡᱤᱥᱩ ᱢᱟᱹᱥᱤ ᱟᱵᱚ ᱥᱟᱱᱟᱢ ᱠᱚᱭᱮ ᱵᱷᱚᱨ ᱟᱵᱚᱱᱟ ᱟᱨᱮ ᱜᱚᱲᱚ ᱟᱵᱚᱱᱟ᱾ ᱦᱟᱞᱮᱞᱩᱭᱟ, ᱦᱟᱞᱮᱞᱩᱭᱟ᱾ ᱤᱥᱥᱚᱨᱮ ᱥᱟᱨᱦᱟᱣ ᱢᱟ᱾ ᱚᱱᱟᱛᱮ ᱛᱮᱦᱮᱧ